ᱛᱚ ᱟᱢ ᱫᱚ 25 ᱞᱟᱠᱷ ᱯᱚᱭᱥᱟᱢ ᱡᱤᱛᱟᱹᱣ ᱪᱩᱠᱟᱹᱣ ᱠᱟᱱᱟ ᱟᱨ ᱚᱱᱟ ᱫᱚ ᱚᱠᱟ ᱞᱮᱠᱟᱛᱮ ᱟᱢᱟᱜ ᱵᱮᱝᱠ ᱮᱠᱟᱣᱩᱱᱴ ᱨᱮ ᱴᱨᱟᱱᱥᱯᱷᱟᱨᱚᱜᱼᱟ᱾ ᱥᱳ ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱷᱤᱰᱤᱭᱳ ᱨᱮ᱾ ᱱᱚᱣᱟ ᱵᱷᱤᱰᱤᱭᱳ ᱨᱮᱫᱚ ᱢᱤᱫᱴᱮᱱ ᱚᱱᱠᱟᱱᱟᱜ ᱥᱠᱮᱢ ᱠᱮ ᱵᱟᱨᱮ ᱛᱮᱧ ᱞᱟᱹᱭ ᱟᱵᱚᱱᱟ, ᱡᱟᱦᱟᱸ ᱫᱚ ᱱᱤᱛᱚᱜ ᱵᱚᱦᱚᱛ ᱡᱟᱫᱟ ᱯᱚᱯᱩᱞᱟᱨ ᱢᱮᱱᱟᱜᱼᱟ᱾ 28 ᱯᱷᱮᱵᱽᱨᱩᱣᱟᱨᱤ 2023 ᱦᱤᱞᱳᱜ ᱤᱧ ᱨᱮᱱ ᱠᱷᱩᱫ ᱢᱤᱫᱴᱮᱱ ᱱᱤᱡᱮᱨ ᱯᱷᱨᱮᱱᱰ ᱛᱟᱦᱮᱸ ᱞᱮᱱᱟ, ᱩᱱᱤ ᱥᱟᱶᱛᱮ ᱱᱚᱣᱟ ᱥᱠᱮᱢ ᱦᱩᱭᱱᱟ᱾ ᱟᱨ ᱱᱚᱣᱟ ᱥᱠᱮᱢ ᱫᱚ ᱪᱮᱫ ᱠᱟᱱᱟ, ᱚᱱᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱫᱟᱨᱟᱥᱚᱞ ᱠᱟᱛᱷᱟ ᱦᱤᱡᱩᱜ ᱠᱟᱱᱟ ᱠᱤ ᱣᱟᱴᱥᱮᱯ ᱨᱮ ᱢᱤᱫᱴᱮᱱ ᱢᱮᱥᱮᱡᱽ ᱦᱤᱡᱩᱜ ᱠᱟᱱᱟ ᱟᱨ ᱚᱱᱟ ᱢᱮᱥᱮᱡᱽ ᱨᱮ ᱢᱤᱫᱴᱮᱱ ᱱᱟᱢᱵᱟᱨ ᱛᱟᱦᱮᱱ ᱠᱟᱱᱟ, ᱡᱟᱦᱟᱸ ᱫᱚ ᱞᱚᱴᱟᱨᱤ ᱱᱟᱢᱵᱟᱨ ᱠᱟᱱᱟ᱾ ᱣᱟᱴᱥᱮᱯ ᱨᱮ ᱡᱟᱵ ᱵᱚᱱ ᱠᱚᱞ ᱵᱮᱠᱟ, ᱛᱟᱵ ᱚᱸᱰᱮ ᱠᱷᱚᱱ ᱢᱤᱫᱴᱮᱡ ᱢᱚᱛᱞᱚᱵ ᱟᱫᱟᱨ ᱥᱟᱭᱤᱰ ᱠᱷᱚᱱ ᱟᱣᱟᱡᱽ ᱦᱤᱡᱩᱜᱼᱟ ᱠᱤ ᱟᱢ ᱫᱚ ᱣᱟᱴᱥᱮᱯ ᱞᱚᱴᱟᱨᱤᱢ ᱡᱤᱛᱟᱹᱣ ᱪᱩᱠᱟᱹᱣ ᱠᱟᱱᱟ᱾ ᱯᱮᱭᱟ ᱫᱮᱥ ᱨᱮᱱᱟᱜ ᱠᱚᱱᱴᱮᱥᱴ ᱦᱩᱭ ᱞᱮᱱᱟ ᱟᱨ ᱚᱱᱟ ᱠᱚᱱᱴᱮᱥᱴ ᱨᱮ ᱟᱢ ᱫᱚ ᱯᱷᱟᱨᱥᱴ ᱨᱮᱝᱠ ᱮᱢ ᱦᱮᱡ ᱟᱠᱟᱱᱟ᱾ ᱛᱚ ᱟᱢ ᱫᱚ 25 ᱞᱟᱠᱷ ᱯᱚᱭᱥᱟᱢ ᱡᱤᱛᱟᱹᱣ ᱪᱩᱠᱟᱹᱣ ᱠᱟᱱᱟ ᱟᱨ ᱚᱱᱟ ᱫᱚ ᱚᱠᱟ ᱞᱮᱠᱟᱛᱮ ᱟᱢᱟᱜ ᱵᱮᱝᱠ ᱮᱠᱟᱣᱩᱱᱴ ᱨᱮ ᱴᱨᱟᱱᱥᱯᱷᱟᱨᱚᱜᱼᱟ, ᱚᱱᱟ ᱨᱮᱱᱟᱜ ᱯᱨᱚᱥᱮᱥ ᱠᱚ ᱞᱟᱹᱭ ᱟᱢᱟ᱾ ᱫᱟᱨᱟᱥᱚᱞ ᱜᱟᱭᱡ, ᱠᱟᱛᱷᱟ ᱱᱚᱝᱠᱟ ᱠᱟᱱᱟ ᱠᱤ ᱯᱚᱭᱥᱟ ᱠᱟᱹᱢᱤ ᱫᱚ ᱩᱱᱟᱹᱜ ᱟᱥᱟᱱ ᱟᱨ ᱯᱚᱭᱥᱟ ᱠᱟᱢᱟᱣ ᱨᱮᱱᱟᱜ ᱠᱳᱭ ᱵᱷᱤ ᱥᱚᱨᱴᱠᱟᱴ ᱢᱮᱛᱷᱚᱰ ᱵᱟᱹᱱᱩᱜᱼᱟ᱾ ᱥᱳ ᱡᱟᱵ ᱵᱷᱤ ᱱᱚᱝᱠᱟᱱᱟᱜ ᱠᱚᱞ ᱦᱤᱡᱩᱜᱼᱟ ᱟᱯᱮ ᱴᱷᱮᱡ, ᱱᱚᱝᱠᱟᱱᱟᱜ ᱢᱮᱥᱮᱡᱽ ᱦᱤᱡᱩᱜᱼᱟ, ᱛᱚ ᱯᱞᱤᱡᱽ ᱤᱜᱱᱳᱨ ᱛᱟᱵᱚᱱᱟ ᱯᱮ᱾ ᱟᱪᱪᱷᱟ, ᱴᱷᱤᱠ ᱜᱮᱭᱟ, ᱚᱱᱟ ᱛᱷᱚᱲᱟ ᱜᱟᱱ ᱯᱨᱚᱥᱮᱥ ᱵᱚᱱ ᱵᱟᱲᱟᱭᱟ ᱠᱤ ᱪᱮᱫ ᱞᱮᱠᱟᱨᱮ ᱯᱚᱭᱥᱟ ᱧᱟᱢᱚᱜᱼᱟ᱾ ᱛᱚ ᱥᱟᱱᱟᱢ ᱠᱷᱚᱱ ᱞᱟᱦᱟᱨᱮ ᱟᱫᱷᱟᱨ detail, bank detail, PAN card detail ᱠᱚ ᱠᱚᱭ ᱞᱟᱦᱟ ᱯᱮᱭᱟ᱾ ᱩᱥᱠᱮ ᱵᱟᱫ ᱠᱚ ᱢᱮᱛᱟ ᱯᱮᱭᱟ ᱠᱤ ᱟᱢᱟᱜ ᱮᱠᱟᱣᱩᱱᱴ ᱪᱮᱫ ᱠᱟᱱᱟ, ᱚᱱᱟ ᱫᱚ ᱠᱟᱱᱟ ᱥᱮᱢᱤ ᱮᱠᱟᱣᱩᱱᱴ, ᱟᱨ ᱚᱱᱟᱨᱮ ᱯᱚᱭᱥᱟ ᱫᱚ ᱵᱟᱝ ᱪᱟᱞᱟᱜᱼᱟ᱾ ᱚᱱᱟ ᱞᱟᱹᱜᱤᱫ ᱛᱮ ᱟᱢ ᱪᱮᱫ ᱪᱤᱠᱟ ᱦᱩᱭᱩᱜ ᱛᱟᱢᱟ? 25,000 ᱯᱚᱭᱥᱟ ᱡᱚᱢᱟ ᱦᱩᱭᱩᱜ ᱛᱟᱢᱟ ᱩᱱᱤ ᱡᱟᱦᱟᱸᱭ ᱟᱢᱮ ᱯᱚᱭᱥᱟᱭ ᱵᱷᱮᱡᱟ ᱟᱢᱟ ᱩᱱᱤᱭᱟᱜ ᱮᱠᱟᱣᱩᱱᱴ ᱨᱮ᱾ ᱚᱱᱠᱟᱭ ᱢᱮᱛᱟᱢᱟ, ᱵᱚᱞᱮ ᱟᱢᱟᱜ ᱫᱚ ᱥᱮᱢᱤ ᱮᱠᱟᱣᱩᱱᱴ ᱠᱟᱱᱟ, ᱚᱱᱟ ᱮᱠᱟᱣᱩᱱᱴ ᱨᱮ ᱯᱚᱭᱥᱟ ᱵᱷᱮᱡᱟ ᱞᱟᱹᱜᱤᱫ 25,000 ᱯᱚᱭᱥᱟ ᱞᱟᱜᱟᱜᱼᱟ, ᱡᱟᱦᱟᱸ ᱫᱚ ᱠᱟᱜᱚᱡᱽ ᱵᱮᱱᱟᱣ ᱨᱮᱭᱟᱜ ᱯᱚᱭᱥᱟ ᱠᱟᱱᱟ᱾ ᱡᱮᱭᱥᱮ ᱜᱮ ᱚᱱᱟ ᱯᱚᱭᱥᱟ ᱟᱢᱮᱢ ᱡᱚᱢᱟᱭᱟ, ᱚᱱᱟ ᱛᱟᱭᱚᱢ ᱟᱢᱟᱜ ᱠᱚᱞ ᱨᱮᱱᱟᱜ ᱠᱳᱭ ᱵᱷᱤ ᱨᱮᱥᱯᱚᱱᱥ ᱵᱟᱠᱚ ᱧᱟᱢᱟ, ᱪᱮᱫᱟᱜ ᱥᱮ ᱣᱟᱴᱥᱮᱯ ᱠᱚᱞ ᱴᱨᱮᱠ ᱵᱚᱦᱚᱛ ᱡᱟᱫᱟ ᱢᱩᱥᱠᱤᱞ ᱛᱟᱦᱮᱱ ᱠᱟᱱᱟ ᱟᱨ ᱩᱱᱠᱩᱣᱟᱜ ᱫᱚ ᱣᱟᱴᱥᱮᱯ ᱟᱠᱚᱣᱟᱜ ᱦᱚᱸ ᱱᱤᱡᱮᱨᱟᱜ ᱵᱟᱝ ᱛᱟᱦᱮᱱ ᱠᱟᱱᱟ, ᱮᱴᱟᱜ ᱦᱚᱲᱟᱜ ᱣᱟᱴᱥᱮᱯ ᱱᱟᱢᱵᱟᱨ ᱡᱟᱦᱟᱸ ᱞᱮᱠᱟ ᱛᱮᱠᱚ ᱦᱮᱠ ᱮᱫᱟ ᱟᱨ ᱚᱱᱟ ᱣᱟᱴᱥᱮᱯ ᱛᱮᱜᱮ ᱦᱚᱲ ᱠᱚ ᱠᱚᱞ ᱟᱠᱚ ᱠᱟᱱᱟ ᱟᱨ ᱥᱮᱱᱰᱤᱝ ᱟᱠᱚ ᱠᱟᱱᱟ ᱠᱚ ᱢᱮᱥᱮᱡᱽ ᱠᱚ᱾ ᱛᱚ ᱱᱚᱣᱟ ᱫᱚ ᱢᱤᱫᱴᱮᱡ ᱱᱮᱛᱟᱨᱟᱜ ᱴᱟᱭᱤᱢ ᱨᱮᱱᱟᱜ ᱵᱚᱦᱚᱛ ᱡᱟᱫᱟ ᱯᱚᱯᱩᱞᱟᱨ ᱥᱠᱮᱢ ᱠᱟᱱᱟ ᱟᱨ ᱱᱚᱣᱟ ᱥᱠᱮᱢ ᱠᱷᱚᱱ ᱵᱟᱧᱪᱟᱣ ᱠᱟᱛᱮ ᱯᱮ ᱛᱟᱦᱮᱱ ᱛᱟᱵᱚᱱᱟ᱾ ᱡᱟᱵ ᱵᱷᱤ ᱠᱟᱵᱷᱤ ᱱᱚᱝᱠᱟ ᱟᱯᱮᱭᱟᱜ ᱢᱳᱵᱟᱭᱤᱞ ᱨᱮ ᱢᱮᱥᱮᱡᱽ ᱦᱤᱡᱩᱜᱼᱟ, ᱛᱚ ᱚᱱᱟ ᱠᱚ ᱡᱚᱛᱚ ᱢᱮᱥᱮᱡᱽ ᱯᱮ ᱤᱜᱱᱳᱨ ᱛᱟᱵᱚᱱᱟ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱱᱚᱝᱠᱟᱱᱟᱜ ᱥᱠᱮᱢ ᱠᱷᱚᱱ ᱵᱟᱧᱪᱟᱣ ᱛᱮ ᱛᱟᱦᱮᱱ ᱛᱟᱵᱚᱱ ᱯᱮ᱾ Be alert.